ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱟᱵᱚᱱ ᱱᱚᱜᱼᱚᱭ ᱧᱮᱞ ᱛᱮᱯᱮ ᱴᱷᱤᱠᱟᱹ ᱫᱟᱲᱮᱭᱟᱹᱧ ᱠᱟᱱ ᱜᱮᱭᱟ ᱚᱠᱟ ᱡᱟᱭᱜᱟ ᱨᱮ ᱢᱮᱱᱟᱜ ᱟᱠᱟᱫᱤᱧᱟ᱾ ᱛᱚ ᱛᱮᱦᱮᱧ ᱫᱚ ᱦᱮᱡ ᱟᱠᱟᱱᱟᱹᱧ ᱠᱚᱞᱮᱡᱽ ᱛᱮ, ᱟᱨ ᱚᱱᱮ ᱯᱟᱹᱪᱷᱞᱟᱹ ᱥᱮᱱ ᱠᱷᱚᱱᱟᱜ ᱵᱚᱥ ᱦᱤᱡᱩᱜ ᱠᱟᱱᱟ, ᱜᱤᱫᱽᱨᱟᱹ ᱠᱚᱠᱚ ᱦᱤᱡᱩᱜ ᱠᱟᱱᱟ ᱚᱱᱟᱛᱮ ᱥᱟᱭᱠᱮᱞ ᱠᱚᱛᱮ᱾ ᱛᱚ ᱚᱱᱛᱮ ᱵᱟᱦᱨᱮ ᱥᱮᱫ ᱨᱮ ᱛᱟᱵᱚᱱ ᱢᱤᱱᱟᱹᱧᱟ᱾ ᱟᱨ ᱚᱱᱠᱟ ᱫᱚ ᱛᱮᱦᱮᱧ ᱮᱠᱡᱟᱢ ᱛᱟᱦᱮᱸ ᱠᱟᱱ ᱛᱟᱦᱮᱱᱚᱜ, ᱛᱚ ᱮᱠᱡᱟᱢ ᱫᱚ ᱵᱟᱭ ᱦᱩᱭᱩᱜ ᱠᱟᱱᱟ᱾ ᱪᱮᱫ ᱯᱨᱳᱜᱨᱟᱢ ᱠᱚᱪᱚᱝ ᱦᱟᱸᱜ ᱢᱮᱱᱟᱜᱼᱟ᱾ ᱛᱚ ᱵᱷᱤᱛᱤᱨ ᱥᱮᱱ ᱡᱚᱛᱚ ᱠᱚ ᱪᱟᱞᱟᱣ ᱪᱟᱵᱟ ᱠᱟᱱᱟ, ᱟᱨ ᱱᱤᱛᱚᱝ ᱡᱟᱦᱟᱸ ᱠᱚ ᱦᱤᱡᱩᱜ ᱠᱟᱱᱟ ᱩᱱᱠᱩ ᱜᱮ ᱦᱟᱸᱜ ᱱᱤᱭᱟᱹ ᱵᱟᱨᱦᱮ ᱠᱚᱨᱮ ᱫᱚ ᱢᱮᱱᱟᱜ ᱠᱚᱣᱟ᱾ ᱛᱚ ᱱᱤᱛᱚᱝ ᱥᱮᱱᱚᱜ ᱟᱵᱚᱱ ᱵᱷᱤᱛᱤᱨ ᱥᱮᱱ, ᱠᱚᱲᱟ ᱜᱤᱫᱽᱨᱟᱹ ᱠᱚ ᱠᱩᱲᱤ ᱜᱤᱫᱽᱨᱟᱹ ᱠᱚ ᱡᱚᱛᱚ ᱚᱱᱛᱮ ᱨᱮᱜᱮ ᱢᱮᱱᱟᱜ ᱠᱚᱣᱟ᱾ ᱛᱚ ᱥᱮᱱ ᱞᱮᱱ ᱜᱮᱵᱚᱱ, ᱟᱨ ᱱᱚᱛᱮ ᱨᱮᱜᱮ ᱦᱟᱸᱜ ᱛᱟᱵᱚᱱ ᱵᱷᱤᱰᱤᱭᱳ ᱛᱤᱧ ᱮᱛᱚᱦᱚᱵᱮᱜᱼᱟ, ᱵᱟᱠᱷᱟᱱ ᱚᱱᱛᱮ ᱨᱮ ᱤᱧ ᱵᱮᱱᱟᱣ ᱠᱷᱟᱱ ᱫᱩᱲᱩᱵ ᱛᱷᱤᱨ ᱚᱪᱚᱜ ᱟᱠᱚ ᱥᱮ, ᱚᱱᱟ ᱠᱷᱟᱹᱛᱤᱨ ᱱᱚᱛᱮ ᱨᱮᱜᱮᱧ ᱵᱮᱱᱟᱣ ᱴᱷᱤᱠ ᱠᱟᱜ ᱠᱟᱱᱟ᱾ ᱟᱨ ᱚᱸᱰᱮᱢ ᱵᱚᱞᱚ ᱞᱮᱱᱠᱷᱟᱱ ᱚᱱᱟ ᱯᱨᱳᱜᱨᱟᱢ ᱴᱷᱮᱱ ᱢᱟ ᱫᱩᱲᱩᱵ ᱜᱮᱢ ᱫᱩᱲᱩᱵ ᱠᱚᱜᱼᱟ, ᱟᱨ ᱚᱠᱟ ᱥᱮᱱ ᱦᱚᱸ ᱱᱟᱦᱟᱜ ᱵᱟᱠᱚ ᱞᱟᱲᱟᱣ ᱦᱚᱪᱚᱜᱼᱟ᱾ ᱛᱚ ᱚᱱᱟ ᱤᱫᱤ ᱛᱮ ᱱᱟᱦᱟᱜ ᱱᱚᱛᱮ ᱨᱮ ᱛᱟᱵᱚᱱᱤᱧ ᱮᱦᱚᱵᱮᱜᱼᱟ᱾ ᱛᱚ ᱱᱚᱝᱠᱟ ᱜᱮ ᱛᱟᱵᱚᱱ ᱡᱚᱲᱟᱣ ᱠᱟᱛᱮ ᱛᱟᱦᱮᱱ ᱯᱮ, ᱟᱨ ᱥᱮᱱ ᱞᱮᱱ ᱜᱮᱵᱚᱱ᱾ ᱪᱮᱫ ᱠᱚ ᱱᱟᱦᱟᱜ ᱦᱩᱭᱩᱜ ᱠᱟᱱᱟ ᱧᱮᱞ ᱦᱚᱪᱚ ᱵᱚᱱᱟᱹᱧ᱾ ᱢᱟᱦᱟᱞᱚᱠᱥᱢᱤ ᱵᱚᱥ ᱠᱟᱱᱟ ᱱᱤᱛᱚᱝ ᱱᱚᱜᱼᱚᱭ᱾ ଆସିଛନ୍ତି ଏବଂ ଏ କଲେଜରେ ଏଜୁକେସନ ବା ଶିକ୍ଷା ବିଭାଗର ହଉଛୁ ପ୍ରାକ୍ଟିକାଲ ବାରମ୍ବାର ସେ ସେଠି ହଉଛୁ କରୁଛନ୍ତି। ଏବଂ ପିଲାମାନେ ନିଶ୍ଚିତ ଭାବରେ ତାଙ୍କୁ ଆଗରୁ ଜାଣିଥିବେ। ସିଏ କେବଳ ହେଉଛୁ ଏଇ ମହାବିଦ୍ୟାଳୟ ବିଦ୍ୟାଳୟ ସ୍ତରରେ ପରିଚିତ ତାହା ନୁହେଁ, ସମ୍ପୂର୍ଣ୍ଣ ଭାବେ ଓଡ଼ିଶା କାହିଁକି ସାରା ଭାରତବର୍ଷ ମଧ୍ୟରେ ସେ ହେଉଛୁ ପ୍ରତ୍ୟେକ ସ୍ଥାନରେ ଭ୍ରମଣ କରିବାର ସୁଯୋଗ ପାଇଛନ୍ତି। ଯେହେତୁ ସେ ଶିକ୍ଷକମାନଙ୍କର ନେତା ଥିଲେ, ମୟୂରଭଞ୍ଜର ରିପ୍ରେଜେଣ୍ଟେଟିଭ ଥିଲେ ଏବଂ ସେ ମୟୂରଭଞ୍ଜର ଅଧ୍ୟାପକମାନଙ୍କର ଦୁଃଖ ସୁଖ, ହାନି ଲାଭ ସବୁ କିଛି ସେ ଜଣାଉଥିଲେ। ଆମ ହେଉଛୁ ତାଙ୍କ ମାଧ୍ୟମରେ ହେଉଛୁ ସରକାରଙ୍କ ପାଖରେ କଥା ପହଞ୍ଚୁଥିଲା। ତେଣୁ ସେ ସାଧାରଣ ବ୍ୟକ୍ତି ନୁହନ୍ତି, ସେ ଜଣେ ଅସାଧାରଣ ବ୍ୟକ୍ତି ଏବଂ ସେ ନେତୃତ୍ୱରେ ତାଙ୍କର ମଧ୍ୟ ସୁଗାରିମା ଯଥେଷ୍ଟ ରହିଛି। ମୁଁ ଅନୁରୋଧ କରିବି ପିଲାମାନଙ୍କୁ, ତାଙ୍କୁ ବ୍ୟାଜ୍, ଫୁଲତୋଡ଼ା ଏବଂ ଉତ୍ତରୀୟ ଦେଇ ସ୍ୱାଗତ କରିବେ। ତାପରେ ତାଙ୍କ ଉପରକୁ ଆମ ମହାବିଦ୍ୟାଳୟର ଇଂରାଜୀ ବିଭାଗର ଅଧ୍ୟାପକ। ᱟᱨ ᱱᱤᱛᱚᱝ ᱫᱚ ᱱᱟᱦᱟᱜ ᱛᱟᱵᱚᱱ ᱢᱤᱱᱟᱹᱧᱟ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱯᱟᱹᱪᱷᱞᱟᱹ ᱥᱮᱱ ᱨᱮ, ᱱᱚᱣᱟ ᱫᱚ ᱯᱟᱠᱲᱟ ᱵᱩᱨᱩ ᱪᱟᱞᱟᱣ ᱠᱟᱱᱟ, ᱚᱱᱟ ᱫᱚ ᱜᱮᱴ ᱠᱟᱱᱟ᱾ ᱟᱨ ᱱᱚᱝᱠᱟᱛᱮ ᱚᱠᱚᱭ ᱠᱚᱵᱚᱱ ᱦᱮᱡ ᱟᱠᱟᱱ ᱠᱷᱟᱱ ᱢᱟᱵᱚᱱ ᱧᱮᱞ ᱟᱠᱟᱫ ᱜᱮᱭᱟ᱾ ᱛᱚ ᱚᱱᱟ ᱯᱟᱠᱲᱟ ᱵᱩᱨᱩ ᱫᱷᱟᱨᱮ ᱫᱷᱟᱨᱮ ᱛᱮ ᱚᱱᱟ ᱞᱟᱛᱟᱨ ᱞᱟᱛᱟᱨ ᱛᱮ ᱦᱚᱨ ᱦᱮᱡ ᱟᱠᱟᱱ ᱫᱚ, ᱛᱚ ᱚᱱᱠᱟ ᱛᱤᱧ ᱦᱮᱡ ᱮᱱᱟ, ᱱᱚᱰᱮᱧ ᱚᱰᱚᱠ ᱮᱱᱟ᱾ ᱟᱨ ᱚᱱᱟ ᱵᱟᱹᱜᱷᱤᱭᱟ ᱥᱠᱩᱞ ᱥᱟᱢᱱᱟ ᱨᱮ ᱚᱸᱰᱮ ᱯᱩᱞᱤᱥ ᱢᱮᱱᱟᱜ ᱠᱚᱣᱟ, ᱛᱚ ᱚᱱᱟ ᱤᱫᱤ ᱛᱮ ᱱᱟᱦᱟᱜ ᱱᱚᱝᱠᱟ ᱛᱮᱫᱚᱧ ᱦᱮᱡ ᱮᱱᱟ, ᱚᱱᱟ ᱦᱚᱨ ᱦᱚᱨ ᱛᱮᱫᱚ ᱵᱟᱹᱧ ᱦᱮᱡ ᱞᱮᱱᱟ᱾ ᱟᱨ ᱫᱷᱟᱨᱮ ᱫᱷᱟᱨᱮ ᱛᱤᱧ ᱦᱮᱡ ᱮᱱᱟᱹᱧ᱾ ᱛᱚ ᱟᱨ ᱚᱸᱰᱮ ᱯᱟᱠᱲᱟ ᱵᱩᱨᱩ ᱢᱟ ᱚᱸᱰᱮ ᱢᱟ ᱨᱳᱵᱵᱟᱨ ᱜᱮᱠᱚ ᱥᱮᱱ ᱦᱚᱪᱚᱜᱼᱟ ᱠᱚ ᱚᱸᱰᱮ ᱥᱩᱨ, ᱟᱨ ᱟᱹᱛᱷᱟᱹᱲᱤ ᱫᱤᱱ ᱢᱟ ᱵᱟᱝᱟ᱾ ᱛᱚ ᱚᱱᱠᱟᱛᱮ ᱫᱷᱟᱨᱮ ᱫᱷᱟᱨᱮ ᱛᱮ ᱦᱮᱡ ᱦᱩᱭᱮᱱᱟ ᱟᱨ ᱱᱤᱛᱚᱝ ᱫᱚ ᱥᱤᱫᱷᱟᱹ ᱥᱮᱱ ᱞᱮᱱ ᱜᱮᱵᱚᱱ᱾ ᱟᱛᱨᱟ ᱦᱚᱨ ᱥᱮᱱ ᱨᱮᱜᱮ ᱱᱟᱦᱟᱜ ᱛᱟᱵᱚᱱ ᱢᱤᱱᱟᱹᱧᱟ, ᱚᱲᱟᱜ ᱫᱚ ᱟᱹᱣᱨᱤᱧ ᱥᱮᱴᱮᱨᱚᱜ ᱜᱮᱭᱟ᱾ ᱟᱨ ᱠᱚᱢ ᱫᱷᱟᱨᱟ ᱱᱤᱭᱟᱹ ᱢᱩᱰᱩ ᱵᱚᱱ ᱯᱟᱨᱚᱢ ᱠᱮᱫ ᱠᱷᱟᱱ ᱚᱲᱟᱜ ᱵᱚᱱ ᱥᱮᱴᱮᱨᱚᱜ ᱞᱟᱹᱜᱤᱫ᱾ ᱟᱨ ᱱᱚᱜᱼᱚ ᱱᱚᱝᱠᱟᱛᱮ ᱱᱚᱜᱼᱚᱭ ᱫᱟᱨᱮ ᱠᱚ ᱡᱟᱦᱟᱸ ᱧᱮᱞᱚᱜ ᱠᱟᱱᱟ, ᱱᱚᱝᱠᱟ ᱛᱮᱢᱟ ᱜᱟᱰᱟ ᱢᱩᱰᱩ ᱢᱮᱱᱟᱜᱼᱟ ᱱᱚᱛᱮ᱾ ᱛᱚ ᱱᱚᱜᱼᱚᱭ ᱛᱟᱵᱚᱱ ᱟᱨ ᱥᱟᱫᱚᱢ ᱢᱟ᱾ ᱛᱚ ᱱᱤᱛᱚᱝ ᱱᱚᱛᱮ ᱨᱮ ᱥᱟᱹᱲᱤ ᱠᱚ ᱦᱚᱨᱚᱜ ᱠᱟᱛᱮᱱ ᱥᱮᱱᱚᱜ ᱟᱵᱚᱱ᱾ ᱟᱨ ᱮᱱᱟᱝ ᱢᱟ ᱦᱚᱨᱚᱵᱚᱨᱚ ᱛᱮ ᱛᱟᱵᱚᱱ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫ ᱟᱹᱧ᱾ ᱚᱸᱰᱮ ᱚᱰᱚᱠ ᱮᱱ ᱠᱷᱟᱱ ᱤᱧ ᱟᱨ ᱤᱱᱟᱹ ᱠᱚᱨᱮ ᱛᱤᱸᱜᱩ ᱦᱚᱸ ᱵᱟᱹᱧ ᱛᱤᱸᱜᱩ ᱵᱟᱲᱟ ᱞᱮᱱᱟ, ᱥᱤᱫᱷᱟᱹᱧ ᱚᱰᱚᱠ ᱩᱛᱟᱹᱨ ᱮᱱᱟ᱾ ᱟᱨ ᱵᱟᱠᱷᱟᱱ ᱵᱟᱠᱚ ᱦᱮᱡ ᱦᱚᱪᱚᱣᱟᱜ ᱠᱟᱱᱟ, ᱚᱱᱟ ᱤᱫᱤ ᱛᱮ ᱱᱟᱦᱟᱜ ᱦᱚᱨᱚᱵᱚᱨᱚᱧ ᱦᱮᱡ ᱮᱱᱟ᱾ ᱟᱨ ᱚᱱᱟᱛᱮ ᱟᱛᱨᱟ ᱦᱚᱨ ᱥᱮᱫ ᱨᱮ, ᱟᱨ ᱱᱤᱛᱚᱜ ᱦᱚᱸ ᱱᱟᱦᱟᱜ ᱚᱲᱟᱜ ᱟᱹᱣᱨᱤ ᱵᱚᱱ ᱥᱮᱴᱮᱨᱚᱜ ᱜᱮᱭᱟ᱾ ᱛᱚ ᱛᱮᱦᱮᱧᱟᱜ ᱵᱷᱤᱰᱤᱭᱳ ᱢᱟ ᱱᱟᱦᱟᱜ ᱱᱚᱜᱼᱚ ᱱᱚᱝᱠᱟᱧ ᱧᱮᱞ ᱵᱟᱲᱟ ᱦᱚᱪᱚ ᱠᱮᱫ ᱵᱚᱱᱟᱹᱧ, ᱯᱨᱳᱜᱨᱟᱢ ᱠᱚ ᱪᱮᱫ ᱠᱚ ᱦᱩᱭᱮᱱᱟ, ᱛᱚ ᱚᱱᱟ ᱠᱚᱜᱮᱧ ᱧᱮᱞ ᱵᱟᱲᱟ ᱦᱚᱪᱚ ᱠᱮᱫ ᱵᱚᱱᱟ᱾ ᱟᱨ ᱱᱤᱛᱚᱜ ᱫᱚ ᱥᱤᱫᱷᱟᱹ ᱚᱲᱟᱜ ᱛᱮᱵᱚᱱ ᱥᱮᱱᱚᱜᱼᱟ᱾ ᱟᱨ ᱱᱚᱛᱮ ᱨᱮᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱪᱮᱫ ᱤᱧ ᱞᱟᱹᱭ ᱟᱵᱚᱱᱟ, ᱛᱚ ᱱᱤᱛᱚᱝ ᱥᱟᱹᱲᱤ ᱠᱚ ᱦᱚᱨᱚᱜ ᱠᱟᱛᱮᱱ ᱚᱲᱟᱜ ᱩᱛᱟᱹᱨ ᱥᱤᱫᱷᱟᱹ ᱵᱚᱱ ᱪᱟᱞᱟᱜᱼᱟ᱾ ᱟᱨ ᱱᱚᱰᱮ ᱜᱮ ᱢᱩᱪᱟᱹᱫ ᱠᱟᱜ ᱠᱟᱹᱱᱟᱹᱧ ᱛᱟᱵᱚᱱ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾